ᱦᱟᱱᱮ ᱪᱤᱠᱟᱹᱜ ᱠᱟᱱᱟ ᱢᱤᱫᱴᱟᱝ, ᱧᱮᱞᱮ ᱯᱮ᱾ ᱢᱟ, ᱵᱷᱟᱜᱮ ᱞᱮᱠᱟ ᱵᱟᱢ ᱧᱮᱞᱚᱜ ᱠᱟᱱᱟ, ᱟᱨ ᱠᱟᱹᱡ ᱢᱟ ᱛᱩᱞᱩᱜ ᱢᱮ᱾ ᱦᱚᱸ, ᱛᱟᱨᱟᱥ, ᱪᱮᱫ ᱭᱟ, ᱦᱚᱞᱚᱝ ᱮᱢ ᱡᱚᱢ ᱪᱟᱵᱟᱭ ᱛᱟᱞᱮᱭᱟ ᱟᱨ? ᱦᱟᱭ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱵᱟᱡᱟᱜ ᱠᱟᱱᱟ 12:30ᱴᱟ᱾ 12:30ᱴᱟ ᱠᱷᱚᱱᱟᱜ ᱜᱮ ᱤᱧ ᱵᱷᱤᱰᱤᱭᱳᱧ ᱥᱩᱨᱩᱭᱮᱫᱟ᱾ ᱛᱚ ᱱᱚᱜᱼᱚᱭ ᱛᱩᱯᱩ ᱨᱮᱰᱤ ᱦᱩᱭ ᱠᱟᱱᱟ᱾ ᱛᱮᱦᱮᱧ ᱫᱚᱞᱮ ᱪᱟᱞᱟᱜ ᱞᱟᱹᱜᱤᱫᱼᱟ ᱜᱤᱫᱽᱱᱤ᱾ ᱛᱚ ᱚᱱᱟ ᱠᱷᱟᱹᱛᱤᱨ ᱛᱩᱯᱩ ᱦᱩᱭ ᱠᱟᱱᱟ ᱞᱚᱜᱚᱱ ᱧᱚᱜ ᱜᱮ, ᱟᱨ ᱤᱥᱤᱱ ᱵᱟᱥᱟᱝ ᱦᱚᱸ ᱦᱩᱭ ᱠᱟᱱᱟ᱾ ᱛᱚ ᱡᱚᱢ ᱵᱟᱹᱠᱤ ᱢᱮᱱᱟᱜᱼᱟ, ᱛᱚ ᱜᱚᱡ ᱜᱟᱪᱷ ᱨᱮᱱᱟᱜ ᱵᱮᱯᱟᱨ ᱢᱮᱱᱟᱜᱼᱟ, ᱚᱱᱟ ᱠᱷᱟᱹᱛᱤᱨ ᱜᱮ ᱛᱩᱯᱩ ᱦᱩᱭ ᱠᱟᱱᱟ᱾ ᱡᱚᱢ ᱞᱮᱠᱷᱟᱱ ᱜᱮ ᱜᱚᱡ ᱜᱟᱪᱷ ᱥᱩᱨᱩ ᱦᱩᱭᱩᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱨᱤᱢᱤᱞ ᱨᱤᱢᱤᱞ, ᱥᱤᱛᱩᱝ ᱜᱮ ᱵᱟᱭ ᱥᱤᱛᱩᱝ ᱮᱜᱼᱟ᱾ ᱟᱨ ᱦᱚᱭ ᱫᱟᱭ, ᱨᱟᱵᱟᱝ ᱜᱮ ᱵᱩᱡᱷᱟᱹᱜ ᱠᱟᱱᱟ᱾ ᱟᱨ ᱱᱚᱜᱼᱚᱭ ᱠᱩᱧ ᱵᱩᱴᱟᱹ ᱨᱮ ᱢᱤᱱᱟᱹᱧᱟ, ᱫᱟᱜ ᱤᱧ ᱞᱩᱭ ᱞᱟᱹᱜᱤᱫᱼᱟ᱾ ᱛᱚ ᱤᱧ ᱫᱩᱧ ᱛᱩᱯᱩ ᱠᱟᱱᱟ, ᱛᱚ ᱵᱟᱹᱵᱩ ᱟᱡ ᱵᱟᱵᱟ ᱛᱩᱯᱩᱱ ᱞᱟᱹᱜᱤᱫ ᱟᱭ, ᱩᱱᱤ ᱚᱲᱟᱜ ᱨᱮ ᱢᱮᱱᱟᱭᱟ, ᱞᱟᱹᱭᱫᱟ ᱫᱟᱜ ᱞᱩ ᱦᱚᱴᱚ ᱠᱟᱜ ᱢᱮ᱾ ᱛᱚ ᱵᱟᱨ ᱰᱨᱟᱢ ᱫᱟᱜ ᱤᱧ ᱞᱩ ᱞᱮᱜᱮ᱾ ᱛᱚ ᱴᱷᱤᱠ ᱜᱮᱭᱟ, ᱫᱟᱜ ᱞᱩ ᱦᱩᱭ ᱞᱮᱱ ᱜᱮ, ᱩᱱᱤ ᱛᱩᱯᱩᱱᱟᱭ ᱦᱟᱸᱜ᱾ ᱛᱚ ᱛᱟᱨᱯᱚᱨᱮ ᱡᱚᱢ ᱠᱟᱛᱮ ᱜᱚᱡ ᱜᱟᱪᱷ ᱦᱩᱭᱩᱜᱼᱟ᱾ ᱛᱚ ᱪᱟᱞᱟᱣ ᱦᱩᱭᱩᱜᱼᱟ ᱦᱟᱸᱜ, ᱛᱮᱦᱮᱧ ᱦᱟᱹᱵᱤᱡ ᱜᱮ ᱪᱷᱩᱴᱤ ᱛᱟᱦᱮᱸ ᱠᱟᱱᱟ᱾ ᱛᱚ ᱵᱟᱹᱵᱩ ᱛᱟᱠᱚ ᱫᱚ ᱜᱟᱯᱟ ᱦᱟᱹᱨᱤᱡ ᱪᱷᱩᱴᱤ, ᱵᱟᱹᱵᱩ ᱟᱡ ᱵᱟᱵᱟᱣᱟᱜ ᱫᱚ ᱛᱮᱦᱮᱧ ᱫᱷᱟᱹᱨᱤᱡ ᱜᱮ᱾ ᱛᱚ ᱚᱱᱟᱛᱮ ᱟᱫᱚ ᱛᱮᱦᱮᱧ ᱪᱟᱞᱟᱣ ᱦᱩᱭᱩᱜᱼᱟ ᱦᱟᱸᱜ᱾ ᱛᱚ ᱡᱚᱢ ᱵᱟᱲᱟ ᱛᱮᱜᱮ ᱛᱟᱨᱟᱥᱤᱧᱚᱜᱼᱟ᱾ ᱛᱚ ᱴᱷᱤᱠ ᱜᱮᱭᱟ, ᱫᱟᱜ ᱤᱧ ᱞᱩ ᱞᱮᱜᱮ᱾ ᱫᱟᱜ ᱞᱩ ᱦᱩᱭᱮᱱ ᱛᱤᱧᱟ᱾ ᱱᱩᱭ ᱡᱷᱤ ᱫᱩᱲᱩᱵ ᱟᱠᱟᱱᱟᱭ, ᱨᱮᱭᱟᱲ ᱠᱟᱱᱟ᱾ ᱦᱮᱸ, ᱜᱟᱰᱟ ᱨᱮᱦᱚᱸ ᱫᱚᱢᱮ ᱨᱮᱭᱟᱲ ᱠᱟᱱᱟ, ᱫᱚᱢᱮ ᱦᱚᱭ ᱫᱟᱭ᱾ ᱟᱫᱚᱧ ᱢᱮᱛᱟᱭ ᱠᱟᱱᱟ, "ᱠᱩᱧ ᱨᱮ ᱛᱩᱯᱩᱱ ᱢᱮ᱾" ᱮ ᱡᱷᱤ, ᱛᱩᱯᱩᱱ ᱢᱮ, ᱠᱩᱧ ᱨᱮᱫᱚ ᱵᱟᱝ ᱨᱮ ᱵᱟᱝ, ᱜᱟᱰᱟ ᱨᱮ ᱫᱚᱢᱮ ᱨᱟᱵᱟᱝ ᱠᱟᱱᱟ᱾ ᱱᱤᱛᱚᱜ ᱫᱚ ᱠᱟᱹᱴᱤᱡ ᱵᱤᱞᱤᱧ ᱵᱷᱟᱹᱡᱤᱭᱟ᱾ ᱵᱤᱞᱤᱧ ᱵᱷᱟᱹᱡᱤᱭᱟ, ᱚᱱᱟ ᱥᱟᱞᱟᱜ ᱜᱮ ᱡᱚᱢ ᱦᱩᱭᱩᱜᱼᱟ ᱫᱟᱠᱟ᱾ ᱛᱟᱦᱮᱱ ᱢᱮ᱾ ᱱᱚᱣᱟ ᱨᱮ ᱛᱚᱵᱮ ᱛᱚᱢ ᱵᱩᱡᱷᱟᱹᱣᱟ᱾ ᱥᱚᱢᱟᱡᱽ ᱤᱫᱤ ᱠᱟᱛᱮ᱾ ᱮᱢ ᱠᱷᱟᱱ ᱫᱚ ᱮᱢᱟᱱ ᱯᱮ ᱜᱳ, ᱵᱟᱝᱠᱷᱟᱱ ᱫᱚ ᱢᱚᱬᱮ ᱢᱟᱦᱟ ᱞᱮ ᱵᱟᱥᱟᱣ ᱟᱯᱮᱭᱟ᱾ ᱵᱟᱡᱟᱨ ᱨᱤᱱᱤᱡ ᱯᱩᱲ ᱥᱟᱺᱰᱤ ᱞᱮ ᱡᱚᱢᱮ ᱛᱟᱯᱮᱭᱟ᱾ ᱫᱤᱝ ᱫᱟᱝ᱾ ᱛᱚ ᱜᱟᱛᱮ ᱠᱚ, ᱱᱚᱜᱼᱚᱭ ᱥᱟᱹᱛ ᱦᱩᱭ ᱠᱟᱱ ᱛᱟᱞᱮᱭᱟ᱾ ᱛᱚ ᱪᱷᱟᱫᱽ ᱤᱧ ᱫᱮᱡᱚᱜ ᱠᱟᱱᱟ, ᱚᱸᱰᱮ ᱡᱟᱢᱟ ᱠᱚ ᱛᱟᱥᱮ ᱦᱩᱭ ᱠᱟᱱᱟ, ᱚᱫᱟᱜ ᱠᱚ᱾ ᱵᱟᱝᱠᱷᱟᱱ ᱦᱤᱲᱤᱧᱚᱜᱼᱟ ᱦᱟᱸᱜ᱾ ᱚᱠᱟ ᱠᱚᱪᱚ ᱨᱚᱦᱚᱲ ᱟᱠᱟᱱᱟ, ᱚᱠᱟ ᱠᱚᱪᱚ ᱵᱟᱝ ᱨᱚᱦᱚᱲ ᱟᱠᱟᱱᱟ᱾ ᱟᱨ ᱱᱚᱜᱼᱚᱭ ᱵᱮᱲᱟ ᱦᱚᱸᱯᱮ ᱧᱮᱞᱮᱫ ᱜᱮᱭᱟ ᱛᱚ, ᱴᱷᱤᱠ ᱴᱷᱟᱠ ᱥᱤᱛᱩᱝ ᱜᱮ ᱵᱟᱹᱱᱩᱜᱼᱟ᱾ ᱛᱚ ᱱᱤᱝᱠᱟᱹ ᱨᱮᱜᱮ ᱪᱤᱠᱪᱤᱠᱤ ᱨᱮ ᱯᱮᱠ ᱠᱟᱛᱮ ᱤᱫᱤ ᱦᱩᱭᱩᱜᱼᱟ, ᱦᱟᱸᱰᱮ ᱛᱟᱥᱮ ᱠᱟᱜ ᱦᱩᱭᱩᱜᱼᱟ, ᱦᱚᱭ ᱛᱮᱜᱮ ᱨᱚᱦᱚᱲᱚᱜᱼᱟ ᱦᱟᱸᱜ᱾ ᱛᱚ ᱟᱬᱜᱚ ᱞᱮᱱ ᱜᱤᱧ᱾ ᱟᱨ ᱱᱚᱣᱟ ᱠᱚᱫᱚ ᱢᱟᱜ ᱠᱟᱱᱟ᱾ ᱱᱚᱜᱼᱚᱭ ᱩᱰᱩᱝ ᱩᱛᱟᱹᱨ ᱟᱠᱟᱱᱟᱞᱮ᱾ ᱟᱨ ᱚᱱᱮ ᱯᱟᱥᱮ ᱚᱲᱟᱜ ᱨᱮᱯᱮ ᱧᱮᱞᱮᱫ ᱠᱚᱣᱟ, ᱵᱟᱸᱫᱽᱨᱤ ᱮᱱᱮᱡ ᱠᱚᱠᱚ ᱦᱮᱡ ᱟᱠᱟᱱᱟ᱾ ᱛᱚ ᱟᱞᱮ ᱚᱲᱟᱜ ᱯᱚᱨᱮ ᱜᱮ ᱚᱸᱰᱮ ᱠᱚ ᱪᱟᱞᱟᱣ ᱮᱱᱟ᱾ ᱦᱟᱱᱮ ᱪᱤᱠᱟᱹᱜ ᱠᱟᱱᱟᱭ ᱢᱤᱫᱴᱟᱝ, ᱧᱮᱞᱮ ᱯᱮ᱾ ᱢᱟ ᱵᱷᱟᱜᱮ ᱞᱮᱠᱟ ᱵᱟᱢ ᱧᱮᱞᱚᱜ ᱠᱟᱱᱟ, ᱟᱨ ᱠᱟᱹᱡ ᱢᱟ ᱛᱩᱞᱩᱜ ᱢᱮ᱾ ᱦᱚᱸ, ᱛᱟᱨᱟᱥ, ᱪᱮᱫ ᱭᱟ ᱦᱚᱞᱚᱝ ᱮᱢ ᱡᱚᱢ ᱪᱟᱵᱟᱭ ᱛᱟᱞᱮᱭᱟ ᱟᱨ? ᱯᱟᱹᱪᱤᱨ ᱦᱟᱱᱟ ᱫᱷᱟᱨᱮ ᱠᱷᱚᱱᱟᱜ ᱜᱮ᱾ ᱡᱚᱛᱚ ᱧᱩᱨᱩ ᱪᱟᱵᱟᱭᱮᱱ ᱛᱟᱯᱮᱭᱟ ᱜᱟᱹᱲᱤ ᱨᱟᱱ ᱠᱚ᱾ ᱜᱟᱹᱲᱤ ᱨᱟᱱ ᱠᱚ ᱡᱚᱛᱚ ᱧᱩᱨᱩ ᱪᱟᱵᱟᱭᱮᱱ ᱛᱟᱯᱮᱭᱟ᱾ ᱫᱮᱞᱟ᱾ ᱱᱚᱜᱼᱚᱭ ᱵᱮᱜᱽ ᱠᱚ ᱧᱮᱞ ᱛᱟᱞᱮ ᱯᱮ ᱯᱟᱨᱠᱚᱢ ᱨᱮ, ᱛᱤᱱᱟᱹᱜ ᱜᱟᱱ ᱵᱮᱜᱽ᱾ ᱛᱚ ᱱᱚᱜᱼᱚᱭ ᱩᱰᱩᱝ ᱩᱛᱟᱹᱨ ᱱᱟᱞᱮ᱾ ᱱᱤᱛᱚᱜ 3ᱴᱟ ᱵᱟᱡᱟᱜ ᱠᱟᱱᱟ᱾ ᱦᱮᱸ? ᱵᱮᱜᱽ ᱱᱚᱜᱼᱚᱭ ᱥᱟᱵ ᱟᱠᱟᱫᱟᱹᱧ᱾ ᱟᱨ ᱛᱤᱱᱟᱹᱜ ᱜᱟᱱ ᱵᱮᱜᱽ ᱛᱟᱞᱮ ᱧᱮᱞ ᱯᱮ᱾ ᱛᱚ ᱫᱚᱝ ᱨᱟᱵᱟᱝ ᱠᱟᱱᱟ, ᱨᱟᱵᱟᱝ ᱠᱟᱱᱟ, ᱴᱷᱤᱠ ᱜᱮᱭᱟ, ᱫᱮᱡ ᱞᱮᱱ ᱜᱮᱞᱮ᱾ ᱵᱟᱵᱟᱭ ᱴᱟᱴᱟ ᱟᱭ ᱢᱮ᱾ ᱱᱚᱜᱼᱚᱭ ᱵᱮᱜᱽ ᱠᱚ ᱛᱤᱱᱟᱹᱜ ᱜᱟᱱ ᱛᱟᱞᱮ ᱧᱮᱞ ᱯᱮ᱾ ᱜᱟᱛᱮ ᱠᱚ, ᱱᱚᱜᱼᱚᱭ ᱮᱱᱟᱝ ᱨᱮ ᱜᱤᱫᱷᱱᱤ ᱞᱮ ᱥᱮᱴᱮᱨ ᱟᱠᱟᱜᱼᱟ ᱟᱨ ᱦᱮᱡ ᱠᱟᱛᱮ ᱫᱚ ᱦᱟᱱᱟ ᱱᱟ ᱜᱩᱪᱷᱟᱹ ᱜᱩᱪᱷᱤ ᱛᱮᱱᱟᱜ ᱠᱟᱡᱽ ᱛᱟᱦᱮᱸ ᱠᱟᱱᱟ᱾ ᱛᱚ ᱩᱱ ᱥᱚᱢᱚᱭ ᱫᱚ ᱵᱷᱤᱰᱤᱭᱳ ᱵᱟᱹᱧ ᱵᱮᱱᱟᱣ ᱞᱮᱜᱼᱟ᱾ ᱱᱚᱜᱼᱚᱭ ᱱᱤᱛᱚᱜ 8ᱴᱟ ᱵᱟᱡᱟᱜ ᱠᱟᱱᱟ, ᱫᱟᱠᱟ ᱩᱛᱩ ᱠᱚᱦᱚᱸ ᱞᱮ ᱤᱥᱤᱱ ᱠᱮᱫᱟ, ᱵᱟᱹᱵᱩ ᱦᱚᱸ ᱫᱟᱠᱟᱧ ᱡᱚᱢ ᱦᱚᱪᱚ ᱠᱮᱫᱮᱭᱟ᱾ ᱟᱨ ᱫᱟᱠᱟ ᱡᱚᱢ ᱠᱟᱛᱮ ᱜᱮ ᱠᱟᱹᱡ ᱯᱟᱲᱦᱟᱣ ᱫᱩᱲᱩᱵ ᱟᱠᱟᱱᱟ᱾ ᱟᱨ ᱮᱱᱟᱝ ᱨᱮ ᱫᱟᱠᱟᱭ ᱡᱚᱢ ᱞᱮᱫ ᱛᱟᱦᱮᱸᱜ ᱚᱲᱟᱜ ᱨᱮ, ᱛᱚ ᱟᱫᱚ ᱵᱟᱭ ᱡᱚᱢ ᱟᱠᱟᱫᱼᱟ ᱪᱮᱫ ᱦᱚᱸ, ᱛᱚ ᱨᱮᱸᱜᱮᱡ ᱟᱠᱟᱱ ᱛᱟᱦᱮᱸᱜ, ᱚᱱᱟ ᱠᱷᱟᱹᱛᱤᱨ ᱞᱚᱜᱚᱱ ᱞᱚᱜᱚᱱ ᱤᱥᱤᱱ ᱦᱩᱭᱱᱟ᱾ ᱟᱨ ᱱᱚᱜᱼᱚᱭ ᱯᱟᱲᱦᱟᱣ ᱫᱩᱲᱩᱵ ᱟᱠᱟᱱᱟᱭ᱾ ᱯᱟᱲᱦᱟᱣ ᱠᱟᱹᱴᱤᱡ ᱫᱩᱲᱩᱵ ᱟᱠᱟᱱᱟᱭ᱾ ᱥᱟᱠᱨᱟᱛ ᱨᱮ ᱟᱹᱰᱤ ᱫᱤᱱ ᱯᱟᱲᱦᱟᱣ ᱵᱟᱭ ᱫᱩᱲᱩᱵ ᱟᱠᱟᱱᱟ, ᱚᱯᱷ ᱟᱠᱟᱱ ᱛᱟᱭᱟ, ᱡᱚᱛᱚ ᱠᱤᱪᱷᱩ ᱟᱠᱟᱱ ᱦᱤᱲᱤᱧ ᱪᱟᱵᱟᱭᱟᱭ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱪᱮᱱᱮᱞ ᱨᱮ ᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱝᱠᱟ ᱜᱮ᱾ ᱛᱚ ᱱᱮᱠᱥᱴ ᱵᱷᱤᱰᱤᱭᱳ ᱵᱚᱱ ᱧᱟᱯᱟᱢᱟ᱾